ᱥᱚᱝᱨᱚᱠᱷᱚᱱ ᱢᱮᱱᱟᱜᱼᱟ ᱟᱹᱫᱤᱵᱟᱹᱥᱤ ᱧᱩᱛᱩᱢ ᱛᱮ, CAA, NT, NPT ᱠᱟᱹᱱᱩᱱ ᱢᱮᱱᱟᱜᱼᱟ ᱟᱹᱫᱤᱵᱟᱹᱥᱤ ᱧᱩᱛᱩᱢ ᱛᱮ᱾ ᱡᱟᱹᱛᱤ ᱧᱩᱛᱩᱢ ᱛᱮ ᱮᱠᱴ ᱦᱩᱭ ᱠᱟᱱᱟ, ᱢᱤᱫᱴᱟᱝ ᱡᱟᱹᱛᱤ ᱧᱩᱛᱩᱢ ᱛᱮ ᱦᱩᱭᱩᱜ ᱠᱟᱱᱟ᱾ ᱟᱨ ᱛᱮᱦᱮᱧ ᱟᱢ ᱚᱱᱟ ᱡᱟᱹᱛᱤ, ᱥᱟᱱᱛᱟᱲᱮ ᱵᱟᱧᱪᱟᱜᱼᱟ, ᱮᱱᱠᱷᱟᱱ ᱟᱹᱫᱤᱵᱟᱹᱥᱤ ᱵᱟᱧᱪᱟᱜᱼᱟᱭ, ᱢᱮᱱᱠᱷᱟᱱ ᱥᱟᱱᱛᱟᱲ ᱡᱩᱫᱤ ᱵᱟᱭ ᱵᱟᱧᱪᱟᱜᱼᱟ, ᱟᱹᱫᱤᱵᱟᱹᱥᱤ ᱵᱟᱝ ᱠᱚ ᱵᱟᱧᱪᱟᱜᱼᱟ᱾ ᱤᱧᱤᱧ ᱞᱟᱹᱞᱟᱹᱭ ᱠᱟᱱᱟ ᱡᱮ ᱥᱟᱱᱛᱟᱲ ᱠᱚ, ᱤᱧ ᱫᱚ ᱮᱴᱟᱜ ᱟᱹᱫᱤᱵᱟᱹᱥᱤ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ, ᱠᱟᱨᱚᱱ ᱩᱱᱟᱹᱜ 700 ᱜᱚᱴᱟᱝ ᱟᱹᱫᱤᱵᱟᱹᱥᱤ ᱤᱧ ᱡᱩᱢᱤᱫ ᱨᱮᱱᱟᱜ ᱫᱟᱲᱮ ᱵᱟᱹᱱᱩᱜ ᱠᱟᱱ ᱛᱤᱧᱟᱹ᱾ ᱢᱮᱱᱠᱷᱟᱱ ᱤᱧ ᱨᱮᱱ ᱡᱟᱦᱟᱸ ᱡᱟᱦᱮᱨ ᱵᱩᱴᱟᱹ ᱥᱟᱱᱛᱟᱲ, ᱤᱧ ᱨᱮᱱ ᱡᱟᱦᱟᱸ ᱡᱟᱹᱛ ᱵᱷᱟᱭ ᱠᱟᱱᱟ ᱠᱚ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸ ᱜᱟᱲᱟ ᱠᱟᱱᱟ ᱠᱚ, ᱛᱮᱦᱮᱧ ᱩᱱᱠᱩ ᱴᱷᱮᱱ ᱫᱚ ᱤᱧ ᱫᱩᱧ ᱟᱸᱥ ᱫᱟᱲᱮᱭᱟᱜ ᱜᱮᱭᱟ ᱡᱮ ᱫᱮᱞᱟ ᱵᱚᱭᱦᱟ, ᱛᱤ ᱛᱤ ᱥᱟᱯᱟᱵ ᱠᱟᱛᱮ ᱛᱮᱦᱮᱧ ᱟᱵᱚ ᱢᱤᱫᱴᱟᱝ ᱰᱟᱦᱟᱨ ᱨᱮᱵᱚᱱ ᱛᱟᱲᱟᱢ ᱢᱟ, ᱡᱟᱦᱟᱸ ᱫᱚ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ, ᱟᱵᱚᱣᱟᱜ ᱫᱷᱚᱨᱚᱢ ᱢᱤᱫᱴᱟᱝ ᱵᱚᱱ ᱱᱚᱰᱮ ᱵᱚᱱ ᱱᱩᱠᱩ ᱦᱤᱡᱩᱜ ᱠᱟᱱ ᱡᱮᱱᱟᱨᱮᱥᱚᱱ ᱵᱚᱱ ᱧᱟᱢ ᱦᱚᱴᱚ ᱟᱠᱚᱣᱟ᱾ ᱱᱚᱣᱟ ᱫᱚᱧ ᱞᱟᱹᱭ ᱫᱟᱲᱮᱭᱟᱜ ᱠᱟᱱᱟ᱾ ᱢᱮᱱᱠᱷᱟᱱ 700 ᱜᱚᱴᱟᱝ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱛᱮᱦᱮᱧ ᱩᱱᱠᱩ 700 ᱜᱚᱴᱟᱝ ᱟᱹᱫᱤᱵᱟᱹᱥᱤ ᱡᱮᱧ ᱡᱩᱢᱤᱫ ᱫᱟᱲᱮᱭᱟᱠᱚᱣᱟ, ᱚᱱᱟ ᱨᱮᱱᱟᱜ ᱫᱟᱲᱮ ᱫᱚ ᱵᱟᱹᱱᱩᱜ ᱛᱤᱧᱟᱹ ᱟᱯᱩᱧ᱾ ᱱᱚᱣᱟ ᱩᱫᱽᱫᱮᱥᱥᱚ ᱠᱟᱛᱮ ᱜᱮ ᱤᱧ ᱛᱮᱦᱮᱧ ᱱᱚᱣᱟᱧ ᱨᱚᱲ ᱠᱟᱱᱟ᱾ ᱢᱮᱱᱠᱷᱟᱱ ᱟᱯᱮ ᱡᱟᱦᱟᱸ ᱞᱮᱠᱟ ᱯᱮ ᱨᱚᱲ ᱠᱟᱱᱟ ᱡᱮ ᱛᱮᱦᱮᱧ ᱡᱟᱦᱟᱸ ᱫᱷᱚᱨᱚᱢ ᱜᱮ ᱧᱟᱢ ᱞᱮᱱᱠᱷᱟᱱ ᱜᱮ ᱛᱮᱦᱮᱧ ᱚᱱᱟ ᱫᱷᱚᱨᱚᱢᱤᱧ ᱦᱟᱛᱟᱣᱟ᱾ ᱥᱟᱞᱠᱷᱟᱱ ᱵᱟᱹᱵᱩ ᱡᱟᱦᱟᱸᱭ ᱨᱚᱲ ᱮᱫᱟ ᱡᱮ ᱡᱚᱠᱷᱚᱱ ᱥᱟᱹᱨᱤ ᱫᱷᱚᱨᱚᱢ ᱤᱧ ᱢᱟᱱᱟᱣ ᱵᱟᱛᱟᱣᱟ ᱡᱩᱫᱤ ᱠᱳᱰ ᱧᱟᱢᱚᱜᱼᱟ, ᱚᱱᱟ ᱤᱫᱤ ᱠᱟᱛᱮ ᱜᱮ ᱤᱧᱤᱧ ᱨᱚᱲ ᱠᱟᱫᱟ᱾ ᱢᱮᱱᱠᱷᱟᱱ ᱚᱱᱟ ᱤᱫᱤ ᱠᱟᱛᱮ ᱜᱮ ᱚᱱᱟ ᱨᱤᱯᱞᱟᱭ ᱵᱷᱤᱰᱤᱭᱳ ᱛᱮᱦᱮᱧ ᱮᱢ ᱟᱹᱜᱩ ᱠᱟᱫᱟ᱾ ᱟᱫᱚ ᱤᱧᱤᱧ ᱞᱟᱹᱭ ᱠᱟᱱᱟ, ᱟᱯᱮ ᱫᱚᱯᱮ ᱟᱫ ᱠᱟᱱᱟ ᱵᱷᱟᱹᱭ, ᱟᱫ ᱠᱟᱱᱟ ᱯᱮ᱾ ᱢᱤᱫᱴᱟᱝ ᱦᱚᱲ ᱡᱚᱠᱷᱚᱱᱮ ᱟᱫᱚᱜᱼᱟ, ᱩᱱᱟᱹᱜ ᱴᱷᱤᱠᱟᱹᱲ ᱵᱟᱝ ᱛᱟᱦᱮᱱ ᱛᱟᱭᱟ ᱚᱠᱟ ᱰᱟᱦᱟᱨ ᱛᱮ ᱪᱟᱞᱟᱜᱼᱟᱭ᱾ ᱱᱚᱛᱮ ᱡᱚᱠᱷᱚᱱ ᱠᱚ ᱦᱚᱦᱚᱣᱟᱭᱟ, ᱚᱱᱛᱮ ᱦᱚᱸᱭ ᱪᱟᱞᱟᱣ ᱫᱟᱲᱮᱭᱟᱜᱼᱟ, ᱱᱚᱛᱮ ᱡᱚᱠᱷᱚᱱ ᱦᱟᱱᱠᱩ ᱠᱚ ᱦᱚᱦᱚᱣᱟᱭᱟ, ᱦᱟᱱᱛᱮ ᱦᱚᱸᱭ ᱪᱟᱞᱟᱣ ᱫᱟᱲᱮᱭᱟᱜᱼᱟ᱾ ᱢᱟᱱᱮ ᱟᱫ ᱰᱟᱝᱨᱤ ᱡᱟᱦᱟᱸ ᱞᱮᱠᱟ ᱠᱚ, ᱢᱟᱱᱮ ᱦᱟᱱᱛᱮ ᱱᱟᱛᱮ ᱴᱷᱤᱠ ᱚᱲᱟᱜ ᱵᱟᱠᱚ ᱴᱷᱤᱠ ᱫᱟᱲᱮᱭᱟᱜ ᱠᱷᱟᱱ ᱚᱠᱟ ᱨᱮᱠᱚ ᱰᱮᱨᱟᱜᱼᱟ, ᱚᱱᱟ ᱨᱮᱱᱟᱜ ᱴᱷᱤᱠᱟᱹᱲ ᱵᱟᱝ ᱛᱟᱦᱮᱱᱟ, ᱚᱱᱠᱟ ᱜᱮ ᱛᱮᱦᱮᱧ ᱟᱯᱮ ᱦᱚᱸᱯᱮ ᱟᱫ ᱠᱟᱱ ᱛᱟᱵᱚᱱᱟ᱾ ᱠᱟᱨᱚᱱ ᱛᱮᱦᱮᱧ ᱡᱩᱫᱤ ᱟᱢ ᱫᱷᱚᱨᱚᱢ ᱨᱮᱱᱟᱜ ᱴᱷᱤᱠ ᱡᱟᱭᱜᱟ ᱨᱮᱢ ᱛᱟᱦᱮᱱᱟ, ᱟᱢ ᱫᱚ ᱚᱱᱟ ᱜᱮᱢ ᱞᱟᱹᱲᱦᱟᱹᱭᱟ, ᱚᱱᱟ ᱜᱮᱢ ᱧᱟᱢ ᱠᱚᱣᱟ᱾ ᱛᱮᱦᱮᱧ ᱡᱩᱫᱤ ᱵᱷᱟᱥᱟ ᱨᱮ ᱟᱵᱚ ᱵᱚᱱ ᱱᱚᱝᱠᱟ ᱠᱚ ᱟᱫ ᱠᱚᱣᱟ ᱵᱚᱱ, ᱛᱮᱦᱮᱧ ᱢᱩᱰᱟᱹ ᱵᱷᱟᱥᱟ ᱵᱚᱱ ᱦᱟᱛᱟᱣᱟ ᱥᱮ ᱩᱨᱟᱝᱟᱜ ᱵᱷᱟᱥᱟ ᱥᱮ ᱞᱮᱯᱪᱟ ᱵᱷᱟᱥᱟ ᱥᱮ ᱱᱩᱠᱩ ᱜᱳᱸᱰ ᱠᱚᱣᱟᱜ ᱵᱷᱟᱥᱟ ᱛᱮᱵᱚᱱ ᱦᱟᱛᱟᱣᱟ ᱟᱨ ᱵᱚᱱ ᱞᱟᱹᱭ ᱠᱮᱭᱟ, "ᱮᱴᱟ ᱱᱟᱭ ᱥᱮᱴᱟ ᱫᱤᱛᱮ ᱦᱚᱵᱮ", ᱮᱢᱟᱢᱟᱭ? ᱥᱴᱮᱴ ᱟᱵᱚᱨᱮᱱ ᱦᱟᱯᱲᱟᱢ ᱠᱚ ᱡᱟᱦᱟᱸᱭ ᱠᱚ ᱟᱱᱫᱳᱞᱚᱱ ᱦᱚᱴᱚ ᱠᱟᱫᱟ, ᱟᱵᱚᱨᱮᱱ ᱡᱟᱦᱟᱸᱭ ᱞᱟᱦᱟᱨᱮᱱ ᱡᱮᱱᱟᱨᱮᱥᱚᱱ ᱡᱟᱦᱟᱸᱭ ᱠᱚ ᱟᱱᱫᱳᱞᱚᱱ ᱠᱟᱫᱟ, ᱵᱷᱟᱥᱟ ᱠᱚ ᱟᱱᱫᱳᱞᱚᱱ ᱠᱟᱫᱟ, ᱟᱹᱰᱤ ᱜᱟᱹᱦᱤᱨ ᱩᱭᱦᱟᱹᱨ ᱠᱟᱛᱮ ᱠᱚ ᱪᱟᱞᱟᱣ ᱠᱟᱱᱟ ᱟᱨ ᱟᱹᱰᱤ ᱢᱟᱱᱮ ᱡᱩᱠᱛᱤ ᱥᱟᱺᱦᱤᱡ ᱱᱚᱰᱮ ᱠᱚ ᱛᱟᱲᱟᱢ ᱟᱠᱟᱫᱟ᱾ ᱢᱮᱱᱠᱷᱟᱱ ᱛᱮᱦᱮᱧ ᱟᱵᱚ ᱡᱟᱦᱟᱸᱭ ᱠᱚᱵᱚᱱ ᱛᱟᱲᱟᱢ ᱮᱫᱟ, ᱟᱹᱰᱤ ᱡᱩᱠᱛᱤ ᱢᱮᱱᱟᱜ ᱛᱟᱵᱚᱱᱟ? ᱛᱮᱦᱮᱧ 50 ᱞᱟᱠᱷ ᱵᱟᱠᱷᱟᱱ ᱠᱚ ᱚᱞ ᱠᱮᱫᱟ, ᱤᱧ ᱵᱟᱛᱟᱣ ᱠᱤᱫᱟᱹᱧ ᱟᱯᱮᱭᱟᱜ ᱠᱟᱛᱷᱟ ᱞᱮᱠᱟ ᱛᱮᱜᱮ ᱚᱞ ᱠᱟᱫᱟ ᱠᱚ᱾ ᱟᱨ ᱵᱟᱝᱢᱟ ᱥᱟᱱᱛᱟᱲ ᱠᱚ ᱚᱞ ᱠᱟᱫᱟ 4 ᱞᱟᱠᱷ, ᱟᱯᱮᱭᱟᱜ ᱠᱟᱛᱷᱟ ᱞᱮᱠᱟᱛᱮ ᱡᱟᱦᱟᱸ ᱛᱤᱱᱟᱹᱜ ᱠᱚ ᱚᱞ ᱠᱟᱫᱟ ᱤᱧ ᱦᱚᱸ ᱵᱟᱹᱧ ᱵᱟᱰᱟᱭᱟ᱾ ᱢᱮᱱᱠᱷᱟᱱ 4 ᱞᱟᱠᱷ ᱡᱟᱦᱟᱸᱭ ᱠᱚ ᱚᱞ ᱠᱟᱫᱟ ᱩᱱᱠᱩ ᱠᱚ ᱱᱤᱨᱟᱹᱴ ᱠᱚ ᱛᱟᱦᱮᱸ ᱦᱮᱱᱟᱜ ᱟᱠᱟᱫ ᱠᱚᱣᱟ᱾ ᱢᱮᱱᱠᱷᱟᱱ ᱟᱯᱮ ᱡᱟᱦᱟᱸ ᱯᱮ ᱵᱷᱮᱡᱟ ᱞᱮ ᱠᱟᱱᱟ ᱩᱱᱠᱩ ᱥᱟᱨᱱᱟ ᱨᱮ, ᱟᱯᱮ ᱡᱟᱦᱟᱸ ᱚᱱᱠᱟ ᱟᱹᱫᱤᱵᱟᱹᱥᱤ ᱛᱮᱯᱮ ᱵᱷᱮᱡᱟᱞ ᱟᱠᱟᱱᱟ, ᱩᱱᱠᱩ ᱨᱩᱣᱟᱹᱲ ᱦᱤᱡᱩᱜ ᱛᱟᱵᱚᱱ ᱯᱮ ᱥᱮ᱾ ᱩᱱᱠᱩ 4 ᱞᱟᱠᱷ ᱨᱮ ᱦᱤᱡᱩᱜ ᱯᱮ, 1.5 ᱠᱳᱴᱤ ᱥᱟᱱᱛᱟᱲ ᱦᱮᱱᱟᱜ ᱟᱠᱟᱫ ᱵᱚᱱᱟ, 1.5 ᱠᱳᱴᱤ ᱥᱟᱱᱛᱟᱲᱟᱜ ᱟᱵᱚ ᱫᱷᱚᱨᱚᱢ ᱵᱚᱱ ᱠᱷᱚᱡᱟ, ᱪᱤᱠᱟᱹᱛᱮ ᱵᱷᱟᱨᱚᱛ ᱥᱚᱨᱠᱟᱨ ᱵᱟᱭ ᱮᱢᱚᱜ ᱠᱟᱱᱟ? ᱡᱩᱨᱤ ᱫᱚ ᱵᱟᱝ ᱠᱟᱱᱟᱞᱮ᱾ ᱡᱟᱦᱟᱸᱭ ᱠᱚ ᱛᱮᱦᱮᱧ ᱥᱟᱹᱨᱤ ᱫᱷᱚᱨᱚᱢ ᱨᱮᱱᱟᱜ ᱛᱮᱛᱮᱫ ᱛᱮᱞᱮ ᱵᱩᱡᱽ ᱟᱠᱟᱫ ᱛᱮ ᱛᱮᱦᱮᱧ ᱟᱵᱚ ᱱᱚᱜᱼᱚᱭ ᱫᱤᱥᱚᱢ ᱦᱚᱲ ᱛᱟᱞᱟᱨᱮ ᱯᱟᱥᱱᱟᱣ ᱨᱮᱱᱟᱜ ᱞᱮ ᱨᱤᱠᱟᱹᱭᱮᱫᱟ᱾ ᱱᱚᱣᱟ ᱵᱩᱡᱽ ᱞᱮᱱᱠᱷᱟᱱ ᱜᱮ ᱛᱮᱦᱮᱧ ᱟᱵᱚ ᱥᱟᱱᱛᱟᱲ ᱵᱚᱱ ᱡᱩᱢᱤᱫᱚᱜᱼᱟ᱾ ᱟᱵᱚ ᱥᱟᱱᱛᱟᱲ ᱞᱮᱠᱟᱛᱮ ᱟᱵᱚ ᱥᱟᱹᱨᱤ ᱫᱷᱚᱨᱚᱢ ᱠᱳᱰ ᱵᱚᱱ ᱧᱟᱢᱟ᱾ ᱥᱟᱱᱛᱟᱞᱤ ᱵᱷᱟᱥᱟ ᱡᱚᱠᱷᱚᱱ ᱵᱚᱱ ᱥᱤᱠᱨᱤᱛᱤ ᱦᱚᱪᱚ ᱫᱟᱲᱮ ᱠᱟᱫᱟ, ᱛᱮᱦᱮᱧ ᱥᱟᱹᱨᱤ ᱫᱷᱚᱨᱚᱢ ᱠᱳᱰ ᱦᱚᱸ ᱥᱟᱱᱛᱟᱲ ᱞᱟᱹᱜᱤᱫ ᱵᱚᱱ ᱥᱤᱠᱨᱤᱛᱤ ᱦᱚᱪᱚ ᱫᱟᱲᱮᱭᱟᱜᱼᱟ, ᱱᱚᱣᱟ ᱫᱚ ᱤᱧᱟᱹᱜ ᱯᱟᱹᱛᱭᱟᱹᱣ ᱠᱟᱱᱟ᱾ ᱟᱨ ᱪᱮᱫ ᱠᱚᱭ ᱞᱟᱹᱭ ᱠᱮᱫᱟ, ᱛᱮᱦᱮᱧ ᱚᱱᱟ ᱵᱚᱱ ᱟᱸᱡᱚᱢ ᱞᱮᱜᱮ᱾ ᱥᱟᱨᱱᱟ ᱵᱟᱝ ᱥᱟᱹᱨᱤ ᱵᱟᱝ, ᱡᱟᱦᱟᱸ ᱧᱩᱛᱩᱢ ᱛᱮᱜᱮ ᱵᱷᱟᱨᱚᱛ ᱥᱚᱨᱠᱟᱨ ᱫᱷᱚᱨᱚᱢ ᱡᱩᱨᱤ ᱮᱢᱟ ᱵᱚᱱᱟ, ᱱᱚᱝᱠᱟᱱᱟᱜ ᱵᱤᱪᱟᱹᱨ ᱢᱤᱫᱴᱤᱡ ᱵᱟᱹᱱᱩᱜᱼᱟ᱾ ᱱᱚᱜᱼᱚᱭ ᱮᱱᱟᱝ ᱨᱤᱧ ᱞᱟᱹᱭ ᱠᱮᱫᱟ ᱡᱮ ᱱᱚᱜᱼᱚᱭ ᱡᱮ ᱡᱟᱦᱟᱸ ᱧᱩᱛᱩᱢ, ᱥᱟᱨᱱᱟ ᱦᱚᱸ ᱵᱟᱝ, ᱥᱟᱹᱨᱤ ᱦᱚᱸ ᱵᱟᱝ, ᱡᱟᱦᱟᱸ ᱧᱩᱛᱩᱢ ᱛᱮᱜᱮ ᱮᱢᱟ ᱵᱚᱱᱟ, ᱟᱵᱚ ᱚᱱᱟ ᱵᱚᱱ ᱦᱟᱛᱟᱣᱟ᱾ ᱢᱟᱱᱮ ᱚᱠᱟ ᱞᱮᱠᱟᱱ ᱩᱭᱦᱟᱹᱨ, ᱚᱠᱟ ᱞᱮᱠᱟᱱ ᱦᱟᱛᱟᱝ ᱛᱟᱯᱮ ᱵᱷᱟᱹᱭ? ᱟᱨ ᱱᱚᱰᱮ ᱛᱮᱦᱮᱧ ᱤᱧ ᱫᱤᱥᱚᱢ ᱦᱚᱲᱮᱢ ᱢᱮᱛᱟᱜ ᱠᱚᱢᱟ ᱥᱮᱛᱟ ᱥᱩᱠᱨᱤ, ᱚᱱᱟ ᱥᱟᱶᱛᱮ ᱤᱧ ᱦᱚᱸᱢ ᱢᱮᱛᱟ ᱫᱤᱧᱟ᱾ ᱟᱪᱪᱷᱟ, ᱤᱧ ᱫᱚ ᱵᱟᱠᱷᱟᱱ ᱢᱮᱛᱟᱧ ᱢᱮ, ᱴᱷᱤᱠ ᱜᱮᱭᱟ, ᱢᱮᱱᱠᱷᱟᱱ ᱫᱤᱥᱚᱢ ᱦᱚᱲ ᱯᱮ ᱢᱮᱛᱟ ᱠᱚ ᱠᱟᱱ ᱫᱚ, ᱫᱤᱥᱚᱢ ᱦᱚᱲ ᱛᱮᱦᱮᱧ ᱱᱚᱣᱟ ᱵᱷᱤᱰᱤᱭᱳ ᱠᱚ ᱟᱸᱡᱚᱢᱮᱫ ᱛᱟᱯᱮᱭᱟ, ᱛᱚ ᱩᱱᱠᱩ ᱜᱮ ᱛᱮᱦᱮᱧ ᱵᱤᱪᱟᱹᱨᱟ ᱠᱚ᱾ ᱟᱨ ᱜᱟᱹᱦᱤᱨ ᱥᱟᱺᱦᱤᱡ ᱤᱧ ᱞᱟᱹᱭᱟ, ᱡᱟᱦᱟᱸᱭ ᱠᱚ ᱱᱚᱜᱼᱚᱭ ᱛᱮᱦᱮᱧ ᱥᱟᱨᱱᱟ ᱠᱚ ᱡᱟᱦᱟᱸᱭ ᱯᱮ ᱥᱟᱯᱳᱨᱴᱮᱫ ᱛᱟᱵᱚᱱᱟ, ᱱᱚᱣᱟ ᱵᱷᱤᱰᱤᱭᱳ ᱜᱟᱹᱦᱤᱨ ᱥᱟᱺᱦᱤᱡ ᱠᱟᱹᱴᱤᱡ ᱧᱮᱞ ᱛᱟᱵᱚᱱ ᱯᱮ᱾ ᱟᱨ ᱛᱮᱦᱮᱧ ᱥᱟᱱᱛᱟᱲ ᱥᱟᱶᱛᱟ ᱨᱮ ᱱᱚᱣᱟ ᱥᱟᱹᱨᱤ ᱫᱷᱚᱨᱚᱢ ᱪᱚᱨᱪᱟᱭ ᱛᱟᱵᱚᱱ ᱯᱮ, ᱪᱮᱫ ᱥᱟᱹᱨᱤ ᱠᱟᱱᱟ ᱥᱮ ᱵᱟᱝ ᱠᱟᱱᱟ᱾ ᱛᱟᱨᱯᱚᱨᱮ ᱤᱱᱟᱹ ᱛᱟᱭᱚᱢ ᱟᱵᱚ ᱟᱯᱮ ᱰᱤᱥᱟᱭᱤᱰ ᱦᱟᱛᱟᱣ ᱛᱟᱵᱚᱱ ᱯᱮ᱾ ᱤᱧ ᱫᱚ ᱡᱳᱨ ᱠᱟᱛᱮ ᱫᱚ ᱵᱟᱹᱧ ᱞᱟᱹᱭᱟ ᱡᱮ ᱱᱚᱣᱟ ᱨᱮ ᱦᱤᱡᱩᱜ ᱛᱟᱵᱚᱱ, ᱡᱩᱠᱛᱤ ᱱᱚᱰᱮ ᱠᱷᱟᱲᱟᱭ ᱛᱟᱵᱚᱱ ᱯᱮ᱾ ᱡᱩᱠᱛᱤ ᱪᱷᱟᱲᱟ ᱵᱟᱹᱱᱩᱜ ᱠᱟᱫᱟ᱾ ᱛᱮᱦᱮᱧ ᱩᱱᱟᱹᱜ ᱫᱤᱱ ᱨᱮᱱᱟᱜ ᱠᱟᱛᱷᱟ ᱠᱟᱱᱟ᱾ ᱟᱵᱚ ᱱᱤᱦᱟᱹᱛ ᱜᱮ ᱠᱟᱞᱪᱟᱨ ᱨᱮᱵᱚᱱ ᱛᱟᱦᱮᱸ ᱠᱟᱱᱛᱮ ᱚᱱᱟ ᱦᱮᱡ ᱟᱠᱟᱱᱟ, ᱵᱟᱠᱷᱟᱱ ᱫᱚ ᱟᱫ ᱪᱟᱵᱟ ᱠᱚᱜᱼᱟ᱾ ᱟᱭᱢᱟ ᱡᱟᱹᱛᱤᱭᱟᱜ ᱜᱮ ᱟᱭᱢᱟ ᱠᱤᱪᱷᱩ ᱟᱫ ᱟᱠᱟᱱ ᱛᱟᱠᱚᱣᱟ, ᱨᱚᱲ ᱠᱚ ᱟᱫ ᱟᱠᱟᱫᱟ, ᱢᱟᱱᱮ ᱠᱟᱞᱪᱟᱨ ᱠᱚ ᱟᱫ ᱟᱠᱟᱫᱟ, ᱟᱹᱰᱤ ᱠᱤᱪᱷᱩ ᱠᱚ ᱟᱫ ᱟᱠᱟᱫ ᱛᱟᱵᱚᱱᱟ᱾ ᱢᱮᱱᱠᱷᱟᱱ ᱟᱵᱚ ᱡᱮ ᱱᱚᱜᱼᱚᱭ ᱥᱟᱱᱛᱟᱲ ᱡᱟᱹᱛᱤ ᱵᱚᱱ ᱥᱟᱵ ᱫᱚᱦᱚ ᱟᱠᱟᱫᱟ, ᱱᱚᱣᱟ ᱫᱚ ᱟᱵᱚᱣᱟᱜ ᱱᱩᱠᱩ ᱦᱟᱯᱲᱟᱢ ᱠᱚᱣᱟᱜ ᱮᱢ ᱪᱟᱞ ᱟᱠᱟᱱᱟ᱾ ᱟᱹᱰᱤ ᱡᱚᱛᱚᱱ ᱡᱚᱜᱟᱣ ᱠᱟᱛᱮ ᱦᱚᱵᱚᱨ ᱠᱟᱛᱮ ᱟᱵᱚ ᱴᱷᱮᱱ ᱠᱚ ᱟᱹᱜᱩᱭᱮᱫᱟ᱾ ᱢᱮᱱᱠᱷᱟᱱ ᱛᱮᱦᱮᱧ ᱟᱯᱮ ᱡᱟᱦᱟᱸ ᱰᱟᱦᱟᱨ ᱯᱮ ᱤᱫᱤᱭᱮᱫ ᱵᱚᱱᱟ, ᱛᱮᱦᱮᱧ ᱫᱚ ᱟᱫ ᱰᱟᱦᱟᱨ ᱨᱮᱱᱟᱜ ᱠᱟᱱᱟ᱾ ᱛᱚ ᱥᱟᱢᱟᱝ ᱨᱮ ᱟᱨᱚ ᱪᱮᱫ ᱠᱚᱭ ᱞᱟᱹᱭ ᱠᱮᱫᱟ, ᱚᱱᱟ ᱵᱚᱱ ᱟᱸᱡᱚᱢ ᱞᱮᱜᱮ᱾ ᱡᱟᱦᱟᱸᱛᱮ ᱟᱹᱫᱤᱵᱟᱹᱥᱤ ᱠᱚ ᱞᱟᱦᱟ ᱥᱮᱫ ᱵᱚᱱ ᱞᱟᱦᱟ ᱫᱟᱲᱮᱭᱟᱜ ᱢᱟ, ᱱᱚᱛᱮ ᱥᱟᱱᱛᱟᱲᱮᱢ ᱞᱟᱹᱭ ᱟᱨ ᱟᱹᱫᱤᱵᱟᱹᱥᱤᱢ ᱞᱟᱹᱭ, ᱟᱹᱫᱤᱵᱟᱹᱥᱤ ᱜᱟᱛᱟᱠ ᱨᱮᱱ ᱥᱟᱱᱛᱟᱲ ᱠᱟᱱᱟᱢ ᱥᱮ, ᱟᱨ ᱚᱱᱟ ᱦᱤᱥᱟᱹᱵ ᱛᱮᱜᱮ ᱟᱢ ST certificate ᱮᱢ ᱦᱟᱛᱟᱣ ᱡᱚᱱᱚᱜ ᱠᱟᱱᱟ᱾ ᱟᱨ ᱱᱚᱣᱟ ᱵᱷᱟᱨᱚᱛ ᱫᱤᱥᱚᱢ ᱨᱮ ᱟᱹᱫᱤᱵᱟᱹᱥᱤ ᱠᱚ ᱢᱤᱫᱚᱜ ᱞᱟᱹᱜᱤᱫ ᱜᱮ ᱱᱤᱛ ᱫᱷᱚᱨᱚᱢ ᱠᱳᱰ ᱞᱟᱹᱠᱛᱤ ᱢᱮᱱᱟᱜᱼᱟ᱾ ᱟᱢ ᱟᱹᱫᱤᱵᱟᱹᱥᱤ ᱞᱟᱹᱭ ᱠᱟᱛᱮ ᱜᱮ ᱛᱮᱦᱮᱧ ᱟᱢ ST certificate ᱮᱢ ᱧᱟᱢ ᱠᱟᱫᱟ᱾ ᱛᱚ ᱤᱧᱟᱹᱜ ᱵᱟᱰᱟᱭ ᱵᱟᱹᱱᱩᱜ ᱠᱟᱫᱟ ᱛᱮᱦᱮᱧ ᱤᱧ ᱟᱹᱫᱤᱵᱟᱹᱥᱤ ᱞᱟᱹᱭ ᱠᱟᱛᱮ ᱥᱟᱨᱴᱤᱯᱷᱤᱠᱮᱴ ᱤᱧ ᱧᱟᱢ ᱠᱟᱫᱟ ST ᱨᱮᱱᱟᱜ᱾ ᱠᱟᱨᱚᱱ ST ᱡᱚᱠᱷᱚᱱ ᱤᱧ ᱠᱟᱥᱴ ᱥᱟᱨᱴᱤᱯᱷᱤᱠᱮᱴ ᱤᱧ ᱩᱰᱩᱠᱟ, ᱩᱱ ᱫᱚ ᱡᱟᱹᱛᱤ ᱫᱚ ᱤᱧ ᱫᱚ ᱥᱟᱶᱛᱟᱞᱤᱧ ᱚᱞ ᱠᱟᱫᱟ, ᱟᱨ ᱤᱧᱟᱹᱜ ᱫᱷᱚᱨᱢᱚ ᱨᱮᱫᱚ ᱥᱟᱹᱨᱤ ᱫᱷᱚᱨᱚᱢᱤᱧ ᱚᱞ ᱠᱟᱫᱟ᱾ ᱛᱚ ᱤᱧᱤᱧ ᱵᱟᱰᱟᱭᱟ ᱡᱮ ᱤᱧ ᱡᱟᱦᱟᱸᱧ ᱧᱟᱢ ᱠᱟᱫᱟ, ᱤᱧ ᱫᱚ ᱚᱱᱟ ᱟᱫᱷᱟᱨ ᱛᱮᱜᱮᱧ ᱧᱟᱢ ᱠᱟᱫᱟ᱾ ᱤᱧᱟᱹᱜ ᱡᱟᱹᱛᱤ ᱫᱚ ᱥᱟᱱᱛᱟᱞ ᱠᱟᱱᱟ, ᱟᱨ ᱤᱧᱟᱹᱜ ᱡᱟᱦᱟᱸ ᱫᱷᱚᱨᱚᱢ ᱠᱟᱱᱟ, ᱚᱱᱟ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱚᱱᱟ ᱤᱥᱩ ᱠᱟᱛᱮ ᱜᱮ ᱡᱟᱦᱟᱸ ᱯᱷᱨᱚᱢ ᱨᱮ ᱡᱚᱠᱷᱚᱱ ᱯᱷᱤᱞᱟᱯ ᱞᱮᱫᱟ, ᱤᱧ ᱚᱱᱟ ᱨᱮᱱᱟᱜ ST category ᱨᱤᱧ ᱦᱮᱡ ᱟᱠᱟᱱᱟ᱾ ᱟᱫᱚ ᱛᱮᱦᱮᱧ ᱟᱯᱮ ᱚᱠᱟ ᱞᱮᱠᱟ ᱯᱮ ᱯᱷᱨᱚᱢ ᱯᱮ ᱯᱷᱤᱞᱟᱯ ᱠᱟᱫᱟ, ᱚᱠᱟ ᱴᱷᱮᱱ ᱟᱹᱫᱤᱵᱟᱹᱥᱤ ᱯᱮ ᱚᱞ ᱠᱟᱫᱟ, ᱟᱯᱮ ᱯᱮ ᱵᱩᱡᱟ᱾ ᱤᱧ ᱫᱚ ᱚᱱᱟ ᱵᱤᱛᱚᱨᱠᱚ ᱨᱮᱫᱚ ᱵᱟᱹᱧ ᱪᱟᱞᱟᱜ ᱠᱟᱱᱟ᱾ ᱢᱮᱱᱠᱷᱟᱱ ᱟᱨᱚ ᱥᱟᱢᱟᱝ ᱨᱮ ᱪᱮᱫ ᱠᱚᱭ ᱞᱟᱹᱭ ᱠᱮᱫᱟ ᱤᱧ ᱵᱟᱠᱷᱨᱟ ᱛᱮ, ᱚᱱᱟ ᱵᱚᱱ ᱟᱸᱡᱚᱢ ᱞᱮᱜᱮ, ᱚᱱᱟ ᱛᱮᱞᱟ ᱵᱚᱱ ᱮᱢ ᱞᱮᱜᱮ᱾ ᱥᱚᱝᱨᱚᱠᱷᱚᱱ ᱢᱮᱱᱟᱜᱼᱟ ᱟᱹᱫᱤᱵᱟᱹᱥᱤ ᱧᱩᱛᱩᱢ ᱛᱮ, CAA, NT, NPT ᱠᱟᱹᱱᱩᱱ ᱢᱮᱱᱟᱜᱼᱟ ᱟᱹᱫᱤᱵᱟᱹᱥᱤ ᱧᱩᱛᱩᱢ ᱛᱮ᱾ ᱱᱚᱣᱟ ᱟᱨ ᱢᱤᱫᱴᱟᱝ ᱵᱷᱩᱞ ᱠᱟᱛᱷᱟᱢ ᱨᱚᱲ ᱠᱮᱫᱟ᱾ CNT act, SPT act ᱦᱮᱱᱟᱜᱼᱟ ᱟᱹᱫᱤᱵᱟᱹᱥᱤ ᱧᱩᱛᱩᱢ ᱛᱮ᱾ ᱱᱚᱜᱼᱚᱭ ᱱᱩᱱᱟᱹᱜ ᱵᱟᱞᱮ ᱦᱟᱛᱟᱝ, ᱢᱟᱱᱮ ᱱᱚᱜᱼᱚᱭ ᱱᱚᱝᱠᱟ ᱜᱤᱫᱽᱨᱟᱹ ᱞᱮᱠᱟ ᱯᱮ ᱨᱚᱲᱟ, ᱟᱫᱚ ᱤᱧ ᱪᱮᱫᱟᱜ ᱵᱟᱹᱧ ᱨᱚᱲᱟ, ᱞᱟᱹᱭ ᱛᱟᱵᱚᱱ ᱯᱮ? SPT act ᱢᱟᱱᱮ ᱚᱱᱟ ᱟᱹᱫᱤᱵᱟᱹᱥᱤᱭᱟᱜ? ᱚᱱᱟ SPT act ᱨᱮᱱᱟᱜ ᱯᱷᱩᱞ ᱯᱷᱚᱨᱢ ᱵᱟᱲᱟᱭᱟ? ᱥᱟᱱᱛᱟᱲ ᱯᱚᱨᱜᱚᱱᱟ ᱮᱠᱴ, ᱴᱮᱱᱰᱮᱱᱥᱤ ᱮᱠᱴ, ᱥᱟᱱᱛᱟᱲ ᱯᱚᱨᱜᱚᱱᱟ ᱴᱮᱱᱰᱮᱱᱥᱤ ᱮᱠᱴ, ᱡᱟᱦᱟᱸ ᱫᱚ ᱥᱤᱫᱩ ᱠᱟᱹᱱᱩᱣᱟᱜ ᱞᱟᱹᱲᱦᱟᱹᱭ ᱛᱮ ᱧᱟᱢ ᱟᱠᱟᱱᱟ᱾ ᱡᱟᱹᱛᱤ ᱧᱩᱛᱩᱢ ᱛᱮ ᱮᱠᱴ ᱦᱩᱭ ᱠᱟᱱᱟ, ᱥᱟᱱᱛᱟᱲ ᱧᱩᱛᱩᱢ ᱛᱮ ᱟᱹᱰᱤ ᱢᱟᱨᱟᱝ ᱫᱟᱲᱮ ᱠᱟᱱ ᱛᱟᱵᱚᱱᱟ ᱱᱚᱣᱟ᱾ ᱢᱮᱱᱠᱷᱟᱱ ᱛᱮᱦᱮᱧ ᱚᱸᱰᱮ ᱚᱱᱟ ᱡᱟᱭᱜᱟ ᱨᱮ ᱚᱸᱰᱮᱱ ᱦᱚᱲ ᱡᱟᱦᱟᱸᱭ ᱥᱟᱱᱛᱟᱲ ᱦᱚᱲ ᱥᱟᱱᱛᱟᱲ ᱠᱷᱚᱱ ᱠᱚ ᱟᱫ ᱟᱠᱟᱱ ᱠᱷᱟᱹᱛᱤᱨ ᱜᱮ ᱛᱮᱦᱮᱧ ᱚᱱᱟ ᱥᱟᱱᱛᱟᱲ ᱯᱚᱨᱜᱚᱱᱟ ᱵᱟᱝ ᱠᱚ ᱵᱟᱧᱪᱟᱣ ᱫᱟᱲᱮᱭᱟᱜ ᱠᱟᱱᱟ᱾ ᱢᱟᱱᱮ ᱚᱠᱟ ᱞᱮᱠᱟᱱ ᱩᱭᱦᱟᱹᱨ ᱪᱤᱱᱛᱟᱹ ᱵᱷᱟᱵᱽᱱᱟ ᱛᱟᱢ, ᱞᱟᱹᱭ ᱢᱮᱥᱮ? CNT act, Chotanagpur act. ᱢᱮᱱᱠᱷᱟᱱ ᱛᱮᱦᱮᱧ ᱡᱟᱦᱟᱸ ᱢᱟᱱᱮ SPT act ᱠᱟᱱᱟ, ᱚᱱᱟ ᱫᱚ ᱥᱟᱱᱛᱟᱲ ᱯᱚᱨᱜᱚᱱᱟ ᱮᱠᱴ, ᱢᱟᱱᱮ ᱥᱟᱱᱛᱟᱲ ᱧᱩᱛᱩᱢ ᱛᱮ ᱦᱩᱭ ᱠᱟᱱᱟ, ᱢᱤᱫᱴᱟᱝ ᱡᱟᱹᱛᱤ ᱧᱩᱛᱩᱢ ᱛᱮ ᱦᱩᱭᱩᱜ ᱠᱟᱱᱟ᱾ ᱟᱨ ᱛᱮᱦᱮᱧ ᱟᱢ ᱚᱱᱟ ᱡᱟᱹᱛᱤᱢ ᱦᱤᱲᱤᱧ ᱜᱚᱫ ᱠᱟᱜ ᱠᱟᱱᱟ᱾ ᱟᱨ ᱛᱮᱦᱮᱧ ᱤᱧᱮᱢ ᱵᱩᱡᱷᱟᱹᱣ ᱠᱟᱱᱟ, ᱟᱫᱚ ᱟᱹᱫᱤᱵᱟᱹᱥᱤ ᱛᱮᱵᱚᱱ ᱧᱟᱢ ᱠᱟᱫᱟ, ᱛᱟᱦᱞᱮ ᱟᱹᱫᱤᱵᱟᱹᱥᱤ ᱮᱠᱴ ᱦᱩᱭ ᱠᱚᱜᱼᱟ᱾ ᱵᱟᱰᱟᱭᱟᱢ ᱚᱱᱟ ᱟᱹᱫᱤᱵᱟᱹᱥᱤ ᱮᱠᱴ ᱥᱮ ᱚᱱᱟ ᱥᱟᱱᱛᱟᱲ ᱯᱚᱨᱜᱚᱱᱟ ᱮᱠᱴ ᱠᱟᱱᱟ, ᱚᱱᱟᱢ ᱵᱟᱰᱟᱭᱟ? ᱛᱮᱦᱮᱧ ᱟᱢ ᱡᱟᱦᱟᱸ ᱢᱟᱱᱮ ᱨᱚᱲ ᱜᱤᱰᱤ ᱵᱚᱱ ᱨᱚᱲ ᱜᱤᱰᱤ ᱠᱟᱜ ᱠᱟᱱᱟ, ᱠᱟᱹᱴᱤᱡ ᱜᱟᱹᱦᱤᱨ ᱥᱟᱺᱦᱤᱡ ᱩᱭᱦᱟᱹᱨ ᱫᱚ ᱵᱟᱝ ᱠᱟᱱᱟ᱾ ᱛᱚ ᱤᱧ ᱛᱮᱦᱮᱧ ᱡᱟᱦᱟᱸ ᱞᱮᱠᱟᱧ ᱨᱚᱲ ᱮᱫᱟ, ᱤᱧ ᱫᱚ ᱵᱟᱹᱧ ᱞᱟᱹᱭᱫᱟ ᱡᱮ ᱫᱚᱢᱮᱧ ᱵᱟᱰᱟᱭ ᱛᱟᱵᱚᱱᱟ, ᱚᱱᱟ ᱠᱟᱛᱷᱟ ᱫᱚ ᱵᱟᱝ ᱠᱟᱱᱟ᱾ ᱢᱮᱱᱠᱷᱟᱱ ᱤᱧ ᱡᱟᱦᱟᱸ ᱛᱤᱱᱟᱹᱜ ᱤᱧ ᱧᱟᱢ ᱠᱟᱫᱟ, ᱤᱧᱟᱹᱜ ᱱᱚᱞᱮᱡᱽ ᱨᱮ ᱡᱟᱦᱟᱸ ᱛᱤᱱᱟᱹᱜ ᱢᱮᱱᱟᱜᱼᱟ, ᱨᱚᱲ ᱠᱟᱱ ᱛᱟᱵᱚᱱᱟ᱾ ᱛᱮᱦᱮᱧ ᱱᱚᱜᱼᱚᱭ ᱥᱟᱱᱛᱟᱲ ᱯᱚᱨᱜᱚᱱᱟ ᱮᱠᱴ ᱠᱚ ᱮᱢ ᱠᱟᱫ ᱵᱚᱱᱟ, ᱱᱩᱱ ᱢᱟᱨᱟᱝ ᱢᱤᱫᱴᱟᱝ ᱮᱢ, ᱡᱟᱦᱟᱸ ᱫᱚ ᱦᱟᱡᱟᱨ ᱦᱟᱡᱟᱨ ᱢᱟᱱᱮ ᱥᱟᱱᱛᱟᱲ ᱢᱟᱭᱟᱢ ᱞᱤᱸᱜᱤ ᱠᱟᱛᱮ ᱛᱮᱦᱮᱧ ᱩᱱᱠᱩᱣᱟᱜ ᱵᱚᱞᱤᱫᱟᱱ ᱥᱮ ᱩᱱᱠᱩᱣᱟᱜ ᱛᱮᱦᱮᱧ ᱢᱟᱱᱮ ᱡᱤᱣᱤ ᱱᱟᱥᱟᱣ ᱠᱟᱛᱮ ᱛᱮᱦᱮᱧ ᱟᱵᱚ ᱡᱟᱦᱟᱸᱭ ᱮᱠᱴ ᱵᱚᱱ ᱧᱟᱢ ᱞᱮᱫᱟ, ᱡᱟᱦᱟᱸ ᱫᱚ SPT act, Santal ᱯᱚᱨᱜᱚᱱᱟ ᱴᱮᱱᱰᱮᱱᱥᱤ ᱮᱠᱴ᱾ ᱚᱸᱰᱮ ᱫᱚ ᱡᱮ ᱥᱟᱱᱛᱟᱲᱟᱜ ᱠᱟᱛᱷᱟ, ᱢᱟᱱᱮ ᱱᱚᱱ ᱨᱮᱜᱩᱞᱮᱴᱮᱰ ᱮᱨᱤᱭᱟ, ᱡᱟᱦᱟᱸ ᱨᱮᱫᱚ ᱤᱝᱨᱮᱡᱟᱜ ᱟᱹᱭᱤᱱ ᱠᱳᱱᱳ ᱚᱸᱰᱮ ᱵᱟᱝ ᱪᱟᱞᱟᱜᱼᱟ᱾ ᱥᱤᱫᱩ ᱠᱟᱹᱱᱩ ᱡᱟᱦᱟᱸ ᱞᱟᱹᱲᱦᱟᱹᱭ ᱨᱮ, ᱡᱟᱦᱟᱸ ᱥᱟᱱᱛᱟᱲ ᱦᱩᱞ ᱞᱟᱹᱲᱦᱟᱹᱭ ᱦᱩᱭ ᱞᱮᱱᱟ, ᱚᱱᱟ ᱨᱮᱱᱟᱜ ᱟᱹᱰᱤ ᱢᱟᱨᱟᱝ ᱢᱤᱫᱴᱟᱝ ᱱᱚᱣᱟ ᱡᱤᱛᱠᱟᱹᱨ ᱠᱟᱱ ᱛᱟᱵᱚᱱᱟ᱾ ᱢᱮᱱᱠᱷᱟᱱ ᱱᱚᱣᱟ ᱨᱮᱱᱟᱜ ᱜᱟᱹᱦᱤᱨ ᱵᱟᱵᱚ ᱩᱭᱦᱟᱹᱨ ᱫᱟᱲᱮᱭᱟᱜ ᱠᱟᱱᱟ᱾ ᱛᱮᱦᱮᱧ ᱚᱱᱟ ᱨᱮᱱᱟᱜ ᱱᱤᱛᱚᱜ ᱵᱟᱵᱚ ᱫᱟᱹᱵᱤ ᱫᱟᱲᱮᱭᱟᱜ ᱠᱟᱱᱟ, ᱚᱱᱟ ᱰᱤᱵᱷᱤᱥᱚᱱ ᱛᱮᱠᱚ ᱵᱷᱟᱜᱽ ᱪᱟᱵᱟ ᱟᱠᱟᱫᱟ᱾ ᱛᱟᱦᱚᱞᱮ ᱱᱚᱜᱼᱚ ᱱᱚᱝᱠᱟᱱ ᱠᱤᱪᱷᱩ ᱡᱤᱱᱤᱥ ᱡᱟᱦᱟᱸ ᱟᱵᱚ ᱴᱷᱮᱱ ᱢᱮᱱᱟᱜᱼᱟ, ᱚᱱᱟ ᱜᱟᱹᱦᱤᱨ ᱥᱟᱺᱦᱤᱡ ᱩᱭᱦᱟᱹᱨ ᱞᱮᱱᱠᱷᱟᱱ ᱜᱮ ᱟᱵᱚ ᱴᱷᱤᱠ ᱚᱱᱟ ᱡᱟᱭᱜᱟ ᱨᱮᱵᱚᱱ ᱪᱟᱞᱟᱣ ᱫᱟᱲᱮᱭᱟᱜᱼᱟ᱾ ᱛᱟᱦᱚᱞᱮ ᱩᱱ ᱢᱟᱨᱟᱝ ᱢᱤᱫᱴᱟᱝ ᱥᱟᱱᱛᱟᱲ ᱯᱚᱨᱜᱟᱱᱟ ᱛᱮᱦᱮᱧ ᱚᱱᱟ ᱵᱚᱱ ᱟᱫᱚᱜ ᱠᱟᱱ ᱛᱟᱵᱚᱱᱟ, ᱚᱱᱟ ᱱᱤᱭᱮ ᱫᱚ ᱥᱟᱱᱛᱟᱲ ᱱᱤᱭᱮ ᱫᱚ ᱚᱠᱚᱭ ᱦᱚᱸ ᱩᱭᱦᱟᱹᱨ ᱜᱮ ᱵᱟᱹᱱᱩᱜ ᱟᱠᱟᱫᱟ᱾ ᱛᱮᱦᱮᱧ ᱟᱯᱮ ᱵᱟᱝ ᱯᱮ ᱩᱭᱦᱟᱹᱨ ᱮᱫᱟ, ᱠᱷᱟᱹᱞᱤ ᱩᱞᱴᱟᱹ ᱯᱟᱞᱴᱟ ᱠᱚᱱᱯᱷᱤᱭᱩᱡᱽ ᱮᱫ ᱠᱚᱣᱟ ᱠᱚ ᱟᱵᱚᱨᱮᱱ ᱥᱟᱱᱛᱟᱲ ᱦᱚᱲ ᱯᱮ ᱩᱞᱴᱟᱹ ᱯᱟᱞᱴᱟ ᱰᱟᱦᱟᱨ ᱨᱮᱯᱮ ᱩᱫᱩᱜ ᱟᱠᱚ ᱠᱟᱱᱟ ᱟᱨ ᱚᱱᱟ ᱨᱮᱵᱚᱱ ᱛᱟᱲᱟᱢ ᱦᱚᱪᱚᱭᱮᱫ ᱠᱚᱣᱟ᱾ ᱢᱮᱱᱠᱷᱟᱱ ᱥᱟᱹᱨᱤᱭᱟᱜ ᱡᱟᱦᱟᱸ ᱠᱟᱱᱟ, ᱚᱱᱟ ᱫᱚᱵᱚᱱ ᱫᱟᱯᱟᱞ ᱤᱫᱤ ᱠᱟᱜ ᱠᱟᱱᱟ᱾ ᱛᱮᱦᱮᱧ ᱟᱵᱚ ᱥᱟᱱᱛᱟᱲ 1.5 ᱠᱳᱴᱤ ᱢᱮᱱᱟᱜ ᱟᱠᱟᱫ ᱵᱚᱱᱟ, ᱥᱟᱱᱛᱟᱲ ᱛᱮᱵᱚᱱ ᱦᱮᱡ ᱞᱮᱱᱠᱷᱟᱱ ᱜᱮᱛᱚ ᱟᱵᱚ ᱛᱮᱦᱮᱧ ᱟᱹᱫᱤᱵᱟᱹᱥᱤ ᱟᱠᱚ ᱛᱮᱜᱮ ᱠᱚ ᱵᱟᱧᱪᱟᱜᱼᱟ᱾ ᱡᱩᱫᱤ ᱱᱚᱣᱟ ᱵᱷᱟᱨᱚᱛ ᱫᱤᱥᱚᱢ ᱨᱮ ᱥᱟᱱᱛᱟᱲᱮ ᱵᱟᱧᱪᱟᱜᱼᱟ, ᱮᱱᱠᱷᱟᱱ ᱟᱹᱫᱤᱵᱟᱹᱥᱤ ᱵᱟᱧᱪᱟᱜᱼᱟᱭ, ᱢᱮᱱᱠᱷᱟᱱ ᱥᱟᱱᱛᱟᱲ ᱡᱩᱫᱤ ᱵᱟᱭ ᱵᱟᱧᱪᱟᱜᱼᱟ, ᱟᱹᱫᱤᱵᱟᱹᱥᱤ ᱵᱟᱝ ᱠᱚ ᱵᱟᱧᱪᱟᱜᱼᱟ᱾ ᱛᱚ ᱢᱩᱪᱟᱹᱫ ᱨᱮ ᱪᱮᱫ ᱮ ᱞᱟᱹᱭ ᱠᱮᱫᱟ ᱱᱩᱭ ᱜᱚᱢᱠᱮ, ᱚᱱᱟ ᱟᱸᱡᱚᱢ ᱠᱟᱛᱮ ᱵᱚᱱ ᱢᱩᱪᱟᱹᱫᱟ᱾ ᱢᱮᱱᱠᱷᱟᱱ ᱥᱟᱨᱱᱟ ᱫᱷᱚᱨᱚᱢ ᱵᱚᱱ ᱢᱮᱱᱟ, ᱥᱟᱱᱛᱟᱲ ᱦᱚᱯᱚᱱ ᱵᱚᱱ ᱵᱟᱛᱟᱣ ᱨᱮᱦᱚᱸ, ᱟᱵᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱟᱨ ᱵᱚᱸᱜᱟ ᱛᱷᱟᱱ ᱫᱚ ᱡᱟᱦᱮᱨ ᱜᱮ ᱛᱟᱦᱮᱱᱟ᱾ ᱚᱱᱠᱟᱜᱮ ᱳᱨᱟᱝ ᱠᱚ, ᱚᱱᱠᱟᱜᱮ ᱞᱟᱲᱠᱟ, ᱵᱷᱩᱢᱤᱡᱽ, ᱮᱢᱟᱱ ᱛᱮᱢᱟᱱ ᱡᱟᱹᱛᱤ ᱠᱚ ᱟᱠᱚᱣᱟᱜ ᱚᱠᱟ ᱞᱮᱠᱟ ᱠᱟᱞᱪᱟᱨ ᱦᱮᱡ ᱟᱠᱟᱱᱟ, ᱢᱮᱱᱠᱷᱟᱱ ᱱᱚᱣᱟ ᱵᱟᱲᱟᱭ ᱠᱟᱢ, ᱵᱷᱟᱨᱚᱛ ᱫᱤᱥᱚᱢ ᱨᱮᱱ, ᱱᱚᱣᱟ ᱫᱷᱟᱹᱨᱛᱤ ᱨᱮᱱ ᱡᱚᱛᱚ ᱟᱹᱫᱤᱵᱟᱹᱥᱤ ᱜᱮ ᱱᱮᱪᱟᱨ ᱠᱚ ᱵᱚᱸᱜᱟ ᱵᱩᱨᱩᱭᱟ᱾ ᱟᱫᱚ ᱡᱟᱦᱟᱸᱢ ᱞᱟᱹᱭᱫᱟ ᱡᱮ ᱡᱷᱚᱛᱚ ᱟᱹᱫᱤᱵᱟᱹᱥᱤ ᱜᱮ ᱱᱮᱪᱟᱨ ᱠᱚ ᱵᱚᱸᱜᱟᱜᱼᱟ, ᱟᱹᱫᱤᱵᱟᱹᱥᱤ ᱜᱮ ᱟᱢ ᱵᱟᱲᱟᱭᱟᱢ ᱟᱢ ᱱᱮᱪᱟᱨ ᱠᱚ ᱵᱚᱸᱜᱟᱜᱼᱟ ᱥᱮ ᱵᱟᱠᱚ ᱵᱚᱸᱜᱟᱜᱼᱟ? ᱞᱟᱹᱭ ᱫᱟᱲᱮᱭᱟᱜᱼᱟ ᱛᱮᱦᱮᱧ ᱮᱴᱟᱜ ᱟᱹᱫᱤᱵᱟᱹᱥᱤ ᱠᱚ ᱚᱠᱟ ᱞᱮᱠᱟ ᱠᱚ ᱵᱷᱟᱸᱰᱟᱱᱚᱜᱼᱟ ᱟᱢ ᱵᱟᱲᱟᱭᱟᱢ? ᱛᱮᱦᱮᱧ ᱢᱩᱰᱟᱹ ᱠᱚ ᱩᱱᱠᱩᱣᱟᱜ ᱵᱤᱱᱛᱤ ᱵᱟᱠᱷᱮᱲ ᱟᱢᱮᱢ ᱵᱟᱲᱟᱭᱟ? ᱛᱟᱭ ᱫᱤᱥᱚᱢ ᱛᱟᱞᱟᱨᱮ ᱟᱢ ᱥᱚᱫᱚᱨ ᱛᱟᱵᱚᱱ ᱢᱮ᱾ ᱚᱠᱚᱭ ᱫᱚ ᱟᱢ ᱫᱚ ᱴᱷᱤᱠᱟᱹ ᱦᱟᱛᱟᱣ ᱢᱮᱱ ᱠᱟᱫ ᱢᱮᱭᱟ ᱵᱷᱟᱹᱭ? ᱛᱮᱦᱮᱧ 700 ᱜᱚᱴᱟᱝ ᱟᱹᱫᱤᱵᱟᱹᱥᱤ ᱟᱢ ᱢᱤᱫ ᱴᱷᱮᱱᱮᱢ ᱟᱹᱜᱩ ᱠᱚ ᱞᱟᱹᱜᱤᱫᱼᱟ? ᱡᱟᱦᱟᱸᱭᱟᱜ ᱴᱷᱤᱠᱟᱹ, ᱟᱢ ᱡᱟᱦᱟᱸ ᱨᱮᱱ ᱯᱤᱞᱪᱩ ᱜᱟᱲᱟ ᱨᱮᱱ ᱡᱟᱦᱟᱸᱭ ᱵᱚᱝᱥᱚ ᱠᱟᱱᱟᱢ, ᱟᱢ ᱛᱮᱦᱮᱧ ᱩᱱᱠᱩᱣᱟᱜ ᱴᱷᱤᱠᱟᱹ ᱦᱟᱛᱟᱣ ᱛᱟᱵᱚᱱ ᱢᱮᱥᱮ, ᱩᱱᱠᱩ ᱫᱚ ᱟᱠᱚ ᱛᱮ ᱟᱠᱚ ᱛᱮᱠᱚ ᱦᱤᱡᱩᱜᱼᱟ᱾ ᱛᱮᱦᱮᱧ ᱩᱱᱠᱩ ᱴᱷᱮᱱ ᱫᱚ ᱪᱟᱞᱟᱣ ᱵᱟᱝ ᱦᱩᱭᱩᱜᱼᱟ᱾ ᱩᱱᱠᱩ ᱡᱩᱫᱤ ᱥᱟᱹᱨᱤᱜᱮ ᱟᱢ ᱟᱢᱟᱜ ᱪᱷᱟᱛᱟ ᱠᱮᱴᱮᱡ ᱥᱟᱺᱦᱤᱡ ᱮᱢ ᱥᱟᱵ ᱫᱚᱦᱚ ᱠᱟᱜᱼᱟ, ᱡᱟᱦᱟᱸᱭ ᱡᱩᱫᱤ ᱞᱚᱦᱚᱫᱚᱜ ᱠᱷᱟᱱ ᱩᱱᱤ ᱟᱢᱟᱜ ᱪᱷᱟᱛᱟ ᱩᱢᱩᱞ ᱨᱮ ᱦᱤᱡᱩᱜᱼᱟᱭ᱾ ᱢᱮᱱᱠᱷᱟᱱ ᱟᱢ ᱫᱚ ᱪᱮᱫᱟᱜ ᱫᱟᱹᱲ ᱪᱟᱞᱟᱜ ᱠᱟᱱᱟ? ᱟᱢᱟᱜ ᱪᱷᱟᱛᱟ ᱛᱟᱦᱮᱱ ᱛᱩᱞᱩᱡ ᱢᱤᱫᱴᱟᱝ ᱵᱩᱰᱷᱤ ᱪᱷᱟᱛᱟᱭ ᱦᱮᱨᱢᱮᱫ ᱟᱠᱟᱫ ᱛᱮ, ᱟᱫᱚ ᱢᱟᱱᱮ ᱦᱟᱹᱱᱤ ᱱᱤᱭᱟᱜ ᱪᱷᱟᱛᱟ ᱨᱮ ᱩᱢᱩᱞ ᱵᱟᱲᱟᱜ ᱠᱟᱱᱟ, ᱫᱟᱜ ᱫᱚ ᱡᱷᱚᱢ ᱡᱷᱚᱢᱮ ᱡᱚᱨᱚᱭᱮᱫᱟ, ᱟᱨ ᱦᱟᱸᱰᱮ ᱪᱟᱞᱟᱜ ᱠᱟᱱᱛᱮ ᱫᱟᱹᱲ ᱩᱢᱩᱞᱚᱜ ᱠᱟᱱᱟᱭ, ᱱᱚᱰᱮ ᱪᱟᱞᱟᱜ ᱠᱟᱱᱛᱮ ᱩᱢᱩᱞᱚᱜ ᱠᱟᱱᱟᱭ᱾ ᱢᱮᱱᱠᱷᱟᱱ ᱩᱱᱤᱭᱟᱜ ᱫᱤᱥᱟᱹ ᱵᱟᱹᱱᱩᱜ ᱛᱟᱭᱟ ᱡᱮ ᱪᱷᱟᱛᱟ ᱫᱚᱭ ᱦᱮᱨᱢᱮᱫ ᱟᱠᱟᱫᱟ᱾ ᱴᱷᱤᱠ ᱛᱮᱦᱮᱧ ᱚᱱᱠᱟ ᱜᱮ ᱟᱯᱮ ᱦᱚᱸ, ᱢᱟᱱᱮ ᱟᱢᱟᱜ ᱫᱚ ᱪᱷᱟᱛᱟ ᱢᱮᱱᱟᱜᱼᱟ, ᱢᱮᱱᱠᱷᱟᱱ ᱟᱢ ᱵᱟᱢ ᱵᱩᱡᱷᱟᱹᱣ ᱫᱟᱲᱮᱭᱟᱜ ᱠᱟᱱᱟ ᱡᱮ ᱪᱷᱟᱛᱟᱢ ᱦᱮᱨᱢᱮᱫ ᱟᱠᱟᱫᱟ᱾ ᱦᱟᱹᱱᱤ ᱴᱷᱮᱱᱮᱢ ᱪᱟᱞᱟᱜ ᱠᱟᱱᱟ, ᱩᱢᱩᱞ ᱜᱚᱫᱚᱜ ᱠᱟᱱᱟ, ᱱᱩᱭ ᱴᱷᱮᱱᱮᱢ ᱪᱟᱞᱟᱜ ᱠᱟᱱᱟ, ᱚᱱᱟ ᱛᱮᱜᱮᱢ ᱞᱟᱹᱞᱟᱹᱭ ᱠᱟᱱᱟ, ᱥᱟᱨᱱᱟ ᱧᱟᱢᱚᱜ, ᱥᱟᱹᱨᱤ ᱧᱟᱢᱚᱜ, ᱟᱨᱦᱚᱸ ᱡᱟᱦᱟᱱᱟᱜ ᱜᱮ ᱧᱟᱢᱚᱜᱼᱟ, ᱟᱨᱦᱚᱸ ᱡᱟᱦᱟᱱᱟᱜ ᱜᱮ ᱧᱟᱢᱚᱜᱼᱟ, ᱚᱱᱟ ᱨᱮᱜᱤᱧ ᱪᱟᱞᱟᱜᱼᱟ᱾ ᱢᱟᱱᱮ ᱚᱠᱟ ᱞᱮᱠᱟᱱ ᱩᱭᱦᱟᱹᱨ ᱪᱤᱱᱛᱟᱹ ᱵᱷᱟᱵᱽᱱᱟ ᱠᱟᱱᱟ? ᱟᱨ ᱢᱮᱱᱠᱷᱟᱱ ᱟᱢ ᱴᱷᱮᱱ ᱡᱟᱦᱟᱸ ᱢᱮᱱᱟᱜᱼᱟ, ᱟᱢᱟᱜ ᱪᱷᱟᱛᱟ ᱜᱮ ᱡᱩᱫᱤ ᱠᱮᱴᱮᱡ ᱥᱟᱺᱦᱤᱡ ᱮᱢ ᱥᱟᱵ ᱫᱚᱦᱚ ᱠᱟᱜᱼᱟ, ᱟᱢ ᱚᱱᱟᱨᱮ ᱟᱭᱢᱟ ᱦᱚᱲ, ᱟᱭᱢᱟ ᱟᱹᱫᱤᱵᱟᱹᱥᱤ ᱟᱢ ᱴᱷᱮᱱ ᱠᱚ ᱩᱢᱩᱞᱚᱜᱼᱟ᱾ ᱢᱮᱱᱠᱷᱟᱱ ᱚᱱᱟ ᱵᱟᱝ ᱠᱟᱛᱮᱫ ᱟᱢ ᱦᱚᱸ ᱜᱮ ᱮᱴᱟᱜ ᱦᱚᱲᱟᱜ ᱪᱷᱟᱛᱟ ᱩᱢᱩᱞ ᱨᱮ ᱪᱟᱞᱟᱜ ᱥᱟᱞᱟᱜ ᱠᱟᱛᱮᱫ ᱟᱢᱮᱢ, ᱢᱟᱱᱮ, ᱟᱫᱷᱟ ᱫᱚᱢ ᱞᱚᱦᱚᱫᱚᱜ ᱠᱟᱱᱟ, ᱟᱫᱷᱟ ᱫᱚ, ᱢᱟᱱᱮ, ᱵᱚᱦᱚᱜ ᱫᱚᱢ ᱥᱤᱸᱫᱩᱡ ᱟᱠᱟᱫ ᱛᱟᱢᱟ, ᱟᱨ ᱱᱚᱛᱮ ᱫᱚ ᱟᱫᱷᱟ ᱫᱚᱢ ᱛᱟᱭᱱᱚᱢ ᱥᱮᱫ ᱫᱚᱢ ᱞᱚᱦᱚᱫᱚᱜ ᱠᱟᱱᱟ᱾ ᱡᱩᱠᱛᱤ ᱪᱷᱟᱲᱟ ᱟᱵᱚ ᱵᱟᱵᱚ ᱧᱟᱢ ᱫᱟᱲᱮᱭᱟᱜᱼᱟ᱾ ᱟᱵᱚᱣᱟᱜ ᱡᱟᱦᱟᱸ ᱩᱭᱦᱟᱹᱨ ᱪᱤᱱᱛᱟᱹ ᱵᱷᱟᱵᱽᱱᱟ ᱛᱮᱦᱮᱧ ᱟᱵᱚ, ᱟᱵᱚᱣᱟᱜ ᱱᱩᱱ ᱫᱤᱱ ᱨᱮᱱᱟᱜ ᱡᱟᱦᱟᱸ ᱱᱟᱜᱟᱢ ᱛᱮᱦᱮᱧ ᱟᱵᱚ ᱴᱷᱮᱱ ᱦᱮᱡ ᱟᱠᱟᱱᱟ, ᱱᱚᱣᱟ ᱫᱚ ᱡᱩᱠᱛᱤ ᱪᱷᱟᱲᱟ ᱟᱵᱚ ᱥᱚᱴᱷᱤᱠ ᱡᱟᱭᱜᱟ ᱨᱮ ᱵᱟᱵᱚᱱ ᱦᱮᱡ ᱫᱟᱲᱮᱭᱟᱜᱼᱟ᱾ ᱛᱚ ᱢᱩᱪᱟᱹᱫ ᱨᱮ ᱟᱨᱚ ᱪᱮᱫ ᱠᱚᱭ ᱞᱟᱹᱭ ᱠᱮᱫᱟ, ᱚᱱᱟ ᱟᱸᱡᱚᱢ ᱠᱟᱛᱮ ᱟᱵᱚ ᱵᱚᱱ ᱢᱩᱪᱟᱹᱫᱟ᱾ ᱟᱨ ᱵᱟᱝᱠᱷᱟᱱ ᱡᱟᱭᱡᱩᱜᱽ ᱪᱷᱟᱛᱟ ᱥᱩᱠᱨᱤ ᱞᱮᱠᱟᱜᱮ ᱟᱢ ᱦᱚᱸᱢ ᱞᱚᱦᱚᱢᱚᱜᱼᱟ ᱟᱨ ᱥᱚᱢᱟᱡᱽ ᱨᱮᱱ ᱦᱚᱲ ᱦᱚᱸ ᱞᱚᱦᱚᱢ ᱰᱟᱦᱟᱨ ᱥᱮᱱᱮᱢ ᱤᱫᱤ ᱠᱚᱣᱟ᱾ ᱢᱤᱫᱴᱟᱝ ᱢᱩᱪᱟᱹᱫ ᱨᱮ ᱞᱟᱹᱭ ᱠᱮᱫᱟ, ᱱᱚᱜᱼᱚᱭ ᱪᱷᱟᱛᱟ ᱥᱩᱠᱨᱤ ᱞᱮᱠᱟ ᱟᱢ ᱦᱚᱸᱢ ᱞᱚᱦᱚᱢᱚᱜᱼᱟ, ᱞᱚᱦᱚᱢ ᱰᱟᱦᱟᱨ ᱥᱮᱫ ᱤᱫᱤ ᱠᱚᱣᱟ᱾ ᱢᱚᱪᱟ ᱢᱚᱪᱟ ᱨᱮ, ᱢᱟᱱᱮ, ᱱᱩᱠᱩᱣᱟᱜ ᱡᱟᱦᱟᱸ ᱪᱮᱛᱟᱱ ᱠᱷᱚᱱ ᱡᱟᱦᱟᱸ ᱚᱰᱟᱨ ᱠᱟᱱᱟ, ᱦᱟᱱᱮ ᱞᱟᱹᱭ ᱠᱟᱫ ᱫᱚ ᱟᱠᱚᱣᱟᱜ ᱵᱚᱥ, ᱫᱤᱥᱚᱢ ᱦᱚᱲ ᱢᱟ ᱥᱮᱛᱟ ᱥᱩᱠᱨᱤ ᱯᱮ ᱢᱮᱛᱟ ᱠᱮᱫ ᱠᱚᱣᱟ ᱵᱷᱟᱹᱭ᱾ ᱛᱚ ᱱᱤᱛᱚᱜ ᱫᱚ ᱟᱨᱚ ᱡᱟᱦᱟᱸᱭ ᱠᱚ ᱱᱚᱝᱠᱟᱱ ᱡᱩᱠᱛᱤ ᱠᱚ ᱞᱟᱹᱭᱫᱟ ᱥᱮ ᱡᱩᱠᱛᱤ ᱦᱟᱛᱮ ᱛᱮᱦᱮᱧ ᱱᱚᱣᱟ ᱛᱟᱞᱟᱨᱮ ᱛᱮᱦᱮᱧ ᱵᱷᱤᱰᱤᱭᱳ ᱫᱤᱥᱚᱢ ᱦᱚᱲ ᱛᱟᱞᱟᱨᱮ ᱱᱚᱣᱟ ᱡᱩᱠᱛᱤ ᱠᱚ ᱫᱚᱨᱥᱟᱣ ᱮᱫᱟ, ᱩᱱᱠᱩ ᱦᱚᱸ ᱥᱮᱛᱟ ᱥᱩᱠᱨᱤ ᱢᱮᱛᱟ ᱠᱚᱵᱚᱱ ᱯᱮ᱾ ᱫᱤᱥᱚᱢ ᱦᱚᱲ ᱡᱩᱫᱤ ᱯᱮ ᱞᱟᱹᱭ ᱫᱟᱲᱮᱭᱟᱠᱚᱣᱟ ᱤᱧ ᱫᱚ ᱪᱮᱞᱮ ᱠᱟᱹᱱᱟᱹᱧ, ᱱᱚᱣᱟ ᱥᱮᱛᱟ ᱥᱩᱠᱨᱤ ᱜᱮᱯᱮ ᱢᱤᱛᱟᱹᱧ ᱜᱮᱭᱟ᱾ ᱢᱮᱱᱠᱷᱟᱱ ᱮᱱᱛᱮ ᱨᱮᱦᱚᱸ ᱤᱧ ᱛᱮᱦᱮᱧ ᱫᱤᱥᱚᱢ ᱦᱚᱲ ᱛᱟᱞᱟᱨᱤᱧ ᱱᱮᱦᱚᱨ ᱡᱚᱦᱟᱨᱚᱜᱼᱟ, ᱛᱮᱦᱮᱧ ᱟᱵᱚ ᱮᱠᱫᱚᱢ ᱟᱹᱰᱤ ᱜᱟᱹᱦᱤᱨ ᱥᱟᱺᱦᱤᱡ ᱩᱭᱦᱟᱹᱨ ᱢᱟᱵᱚᱱ, ᱡᱩᱠᱛᱤ ᱥᱟᱞᱟᱜ ᱟᱵᱚ ᱵᱚᱱ ᱨᱚᱯᱚᱲ ᱢᱟ᱾ ᱱᱩᱱᱟᱹᱜ ᱡᱩᱠᱛᱤ ᱟᱛᱮ ᱵᱚᱱ ᱨᱚᱯᱚᱲ ᱞᱮᱱᱠᱷᱟᱱ, ᱜᱟᱹᱦᱤᱨ ᱥᱟᱺᱦᱤᱡ ᱵᱚᱱ ᱩᱭᱦᱟᱹᱨ ᱞᱮᱱᱠᱷᱟᱱ ᱜᱮ ᱥᱟᱱᱛᱟᱲᱟᱜ ᱡᱩᱢᱤᱫ ᱫᱚ ᱦᱩᱭᱩᱜ ᱜᱮᱭᱟ, ᱤᱧᱟᱹᱜ ᱯᱟᱹᱛᱭᱟᱹᱣ ᱱᱚᱣᱟ ᱫᱚ᱾ ᱟᱨ ᱢᱤᱫ ᱫᱤᱱ ᱵᱟᱝ ᱢᱤᱫ ᱫᱤᱱ ᱥᱟᱹᱨᱤ ᱫᱷᱚᱨᱚᱢ ᱫᱚ ᱡᱤᱛᱠᱟᱹᱨ ᱦᱩᱭᱩᱜ ᱜᱮᱭᱟ᱾ ᱱᱚᱣᱟ ᱠᱚ ᱟᱥᱟ ᱠᱟᱛᱮ ᱜᱮ ᱛᱮᱦᱮᱧ ᱡᱟᱦᱟᱸᱭ ᱜᱚᱢᱠᱮ ᱤᱧ ᱵᱤᱨᱩᱫᱽ ᱨᱮ ᱡᱟᱦᱟᱸᱭ ᱨᱚᱲ ᱞᱮᱫᱟ, ᱚᱱᱟ ᱛᱮᱦᱮᱧ ᱟᱯᱮ ᱠᱚ ᱛᱟᱞᱟᱨᱮ ᱤᱧ ᱟᱨᱦᱚᱸ ᱫᱚᱦᱲᱟ ᱠᱟᱛᱮᱧ ᱯᱟᱥᱱᱟᱣ ᱠᱮᱫᱟ᱾ ᱵᱤᱪᱟᱹᱨᱤᱭᱟᱹ ᱫᱚ ᱟᱯᱮ ᱜᱮ ᱠᱟᱱᱟ ᱯᱮ, ᱟᱯᱮ ᱵᱤᱪᱟᱹᱨ ᱠᱟᱛᱮ ᱯᱮ ᱧᱮᱞᱟ᱾ ᱥᱟᱱᱟᱢ ᱠᱚᱜᱮ ᱟᱨ ᱤᱧ ᱯᱟᱦᱴᱟ ᱥᱮᱱ ᱠᱷᱚᱱ ᱫᱤᱱᱟᱹᱢ ᱫᱤᱱ ᱞᱮᱠᱟᱜᱮ ᱛᱮᱦᱮᱧ ᱟᱯᱮ ᱴᱷᱮᱱ ᱱᱮᱦᱚᱨ ᱡᱚᱦᱟᱨ ᱛᱟᱦᱮᱱᱟ, ᱱᱚᱣᱟ ᱥᱟᱱᱛᱟᱲ ᱫᱤᱥᱚᱢ ᱴᱤᱵᱷᱤ ᱫᱚ ᱥᱟᱵᱥᱠᱨᱟᱭᱤᱵ ᱛᱟᱵᱚᱱ ᱯᱮ ᱵᱟᱲᱮ᱾ ᱟᱨ ᱡᱟᱦᱟᱸᱭ ᱠᱚᱯᱮ ᱥᱟᱵᱥᱠᱨᱟᱭᱤᱵ ᱠᱟᱫᱟ ᱛᱮᱦᱮᱧ, ᱩᱱᱠᱩ ᱫᱚ ᱤᱧ ᱯᱟᱦᱴᱟ ᱥᱮᱱ ᱠᱷᱚᱱ ᱟᱹᱰᱤ ᱜᱩᱱ ᱢᱟᱱᱚᱛ ᱡᱚᱦᱟᱨ ᱠᱟᱛᱮ ᱥᱟᱨᱦᱟᱣ ᱤᱧ ᱪᱟᱞ ᱟᱵᱚᱱᱟ᱾ ᱟᱨ ᱢᱟ ᱮᱱᱠᱷᱟᱱ ᱫᱤᱱᱟᱹᱢ ᱫᱤᱱ ᱞᱮᱠᱟᱜᱮ ᱛᱮᱦᱮᱧ ᱱᱚᱝᱠᱟ ᱜᱮ ᱟᱨᱚ ᱥᱟᱯᱳᱨᱴ ᱤᱧ ᱛᱟᱵᱚᱱ ᱯᱮ᱾ ᱟᱯᱮᱭᱟᱜ ᱥᱟᱯᱳᱨᱴ ᱛᱟᱞᱟ ᱛᱮᱜᱮ, ᱟᱯᱮᱭᱟᱜ ᱫᱟᱭᱟ ᱫᱩᱞᱟᱹᱲ ᱛᱮᱜᱮ ᱛᱮᱦᱮᱧ ᱤᱧ ᱟᱯᱮ ᱠᱚ ᱛᱟᱞᱟᱨᱮ ᱱᱚᱝᱠᱟᱱ ᱵᱷᱤᱰᱤᱭᱳ, ᱱᱚᱝᱠᱟᱱ ᱩᱭᱦᱟᱹᱨ ᱪᱤᱱᱛᱟᱹ ᱵᱷᱟᱵᱽᱱᱟ ᱛᱮᱦᱮᱧ ᱟᱯᱮ ᱠᱚ ᱛᱟᱞᱟᱨᱮ ᱥᱚᱫᱚᱨ ᱫᱟᱲᱮᱭᱟᱜ ᱠᱟᱱᱟ᱾ ᱚᱱᱟ ᱠᱷᱟᱹᱛᱤᱨ ᱜᱮ ᱛᱮᱦᱮᱧ ᱤᱧ ᱯᱟᱦᱴᱟ ᱥᱮᱱ ᱠᱷᱚᱱ ᱟᱭᱢᱟ ᱥᱟᱨᱦᱟᱣ ᱥᱟᱱᱟᱢ ᱠᱚᱜᱮ᱾ ᱤᱧ ᱯᱟᱦᱴᱟ ᱥᱮᱱ ᱠᱷᱚᱱ ᱢᱟ ᱜᱩᱱ ᱢᱟᱱᱟᱣ ᱡᱚᱦᱟᱨ ᱪᱟᱞ ᱠᱟᱛᱮ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱫᱟ᱾ ᱥᱟᱱᱟᱢ ᱠᱚᱜᱮ ᱡᱚᱦᱟᱨ ᱢᱟ᱾